ᱯᱷᱚᱴᱚᱜᱨᱟᱯᱷᱤ ᱠᱩᱲᱤ ᱞᱮᱠᱟ ᱧᱮᱞᱚᱜ ᱠᱟᱱᱟ᱾ ᱠᱤᱯ ᱠᱚᱭᱮᱴ᱾ ᱯᱨᱤᱭᱟ, ᱟᱢ ᱡᱚᱠᱷᱚᱱ ᱜᱟᱹᱰᱤ ᱨᱮᱱᱟᱜ ᱯᱷᱳᱴᱳ ᱵᱮᱱᱟᱣ ᱮᱢ ᱩᱭᱦᱟᱹᱨ ᱟᱠᱟᱫ ᱜᱮᱭᱟ, ᱱᱩᱱᱟᱹᱜ ᱱᱟᱣᱟ ᱱᱟᱣᱟ ᱢᱚᱰᱮᱞ ᱨᱮᱱᱟᱜ ᱜᱟᱹᱰᱤ ᱛᱟᱦᱮᱱ ᱛᱩᱞᱩᱡ ᱱᱤᱭᱟᱹ ᱢᱟᱨᱮ ᱜᱟᱹᱰᱤ ᱨᱮᱱᱟᱜ ᱯᱷᱳᱴᱳ ᱪᱮᱫᱟᱜ ᱮᱢ ᱵᱮᱱᱟᱣ ᱠᱮᱜᱼᱟ? ᱤᱱᱯᱷᱮᱠᱴ, ᱟᱢ ᱱᱚᱝᱠᱟᱱ ᱜᱟᱹᱰᱤ ᱛᱤᱥ ᱦᱚᱸ ᱵᱟᱢ ᱧᱮᱞ ᱟᱠᱟᱫᱼᱟ᱾ ᱢᱮᱱ ᱞᱮᱠᱷᱟᱱ ᱟᱹᱵᱤᱱ ᱦᱚᱸ ᱵᱟᱵᱤᱱ ᱯᱟᱹᱛᱭᱟᱹᱜᱼᱟ ᱢᱮᱢ᱾ ᱟᱥᱚᱞ ᱠᱟᱛᱷᱟ ᱥᱮ, ᱤᱧ ᱢᱤᱫᱴᱟᱝ ᱥᱠᱚᱨᱯᱤᱭᱳ ᱠᱟᱨ ᱨᱮᱱᱟᱜ ᱱᱟᱯᱟᱭ ᱯᱷᱳᱴᱳ ᱛᱮᱭᱟᱨᱤᱧ ᱨᱤᱠᱟᱹ ᱞᱮᱜᱼᱟ᱾ ᱥᱟᱹᱨᱤ ᱠᱟᱛᱷᱟᱧ ᱞᱟᱹᱭᱮᱜᱼᱟ, ᱤᱧ ᱱᱤᱡᱮ ᱦᱚᱸ ᱵᱟᱹᱧ ᱵᱟᱲᱟᱭᱟ ᱱᱚᱣᱟ ᱯᱷᱳᱴᱳ ᱪᱤᱠᱟᱹᱛᱮ ᱛᱮᱭᱟᱨ ᱮᱱᱟ᱾ ᱚᱠᱚᱭ ᱵᱟᱰᱟᱭ? ᱡᱟᱹᱱᱤᱡ ᱠᱷᱟᱱ ᱱᱚᱣᱟ ᱜᱟᱹᱰᱤ ᱥᱟᱞᱟᱜ ᱟᱢᱟᱜ ᱱᱤᱦᱟᱹᱛ ᱢᱟᱲᱟᱝ ᱡᱚᱱᱚᱢ ᱨᱮᱱᱟᱜ ᱥᱟᱹᱜᱟᱹᱭ ᱢᱮᱱᱟᱜ ᱛᱟᱢᱟ᱾ ᱪᱚᱞᱚ, ᱡᱷᱚᱛᱚ ᱦᱚᱲ ᱯᱨᱤᱭᱟ ᱞᱟᱹᱜᱤᱫ ᱛᱤ ᱛᱷᱟᱭᱚᱭ ᱯᱮ᱾